ᱛᱟᱦᱮᱸ ᱠᱟᱱᱟ ᱟᱥᱟᱢ? ᱱᱚᱣᱟ ᱟᱥᱟᱢ ᱠᱚᱢᱟᱱᱰᱳ ᱵᱮᱴᱟᱞᱤᱭᱚᱱ᱾ ᱤᱧᱟᱹᱜ ᱧᱩᱛᱩᱢ ᱫᱚ ᱥᱩᱡᱚᱭ ᱦᱟᱸᱥᱫᱟ, ᱤᱧ ᱵᱟᱵᱟᱣᱟᱜ ᱧᱩᱛᱩᱢ ᱫᱚ ᱠᱷᱤᱡᱩᱨ ᱦᱟᱸᱥᱫᱟ, ᱤᱧ ᱜᱚᱜᱚᱣᱟᱜ ᱧᱩᱛᱩᱢ ᱫᱚ ᱫᱩᱞᱦᱟᱱ ᱦᱮᱢᱵᱨᱚᱢ᱾ ᱟᱹᱛᱩ ᱫᱚ ᱡᱚᱵᱮᱴᱚᱞᱟ, ᱥᱚᱢᱯᱩᱨ, ᱡᱤᱞᱟᱹ ᱫᱚ ᱩᱫᱟᱞᱜᱩᱲᱤ, ᱯᱳᱥᱴ ᱚᱯᱷᱤᱥ ᱠᱟᱱᱟ᱾ ᱠᱩᱲᱯᱟᱲ ᱢᱮᱱ ᱞᱮᱠᱷᱟᱡ ᱫᱚ ᱟᱹᱰᱤ ᱠᱩᱲᱯᱟᱲ ᱜᱮ ᱛᱟᱦᱮᱸ ᱠᱟᱱᱟ᱾ ᱦᱟᱱᱮ ᱪᱟᱞᱟᱣᱮᱱ 2022 ᱥᱚᱱ ᱠᱷᱚᱱᱟᱜ ᱮᱢ ᱛᱮᱜᱮ ᱢᱟᱱᱮ ᱛᱟᱦᱮᱸ ᱠᱟᱱᱟ᱾ ᱟᱫᱚ ᱚᱱᱠᱟᱜᱮ ᱴᱨᱟᱭ ᱴᱨᱟᱭ ᱛᱮᱜᱮ ᱢᱟᱱᱮ ᱤᱱᱨᱮ ᱵᱟᱝ ᱦᱩᱭ ᱞᱮᱱ ᱨᱮ ᱟᱨᱦᱚᱸᱧ ᱴᱨᱟᱭ ᱠᱮᱫᱟ᱾ ᱴᱨᱟᱭ ᱠᱟᱛᱮ ᱨᱮ 23 ᱨᱮ ᱟᱨᱦᱚᱸᱧ ᱴᱨᱟᱭ ᱫᱚᱦᱲᱟ ᱞᱮᱫ ᱛᱮ 23 ᱨᱮᱭᱟᱜ ᱨᱮᱡᱟᱞᱴ ᱫᱚ ᱱᱚᱜᱼᱚᱭ ᱢᱟᱱᱮ ᱱᱤᱛᱚᱜ 25 ᱨᱮᱧ ᱧᱟᱢ ᱠᱮᱫᱟ᱾ ᱴᱷᱤᱠ ᱜᱮᱭᱟ, ᱱᱚᱣᱟ ᱨᱮ ᱟᱯᱮ ᱜᱷᱟᱨᱚᱸᱡᱽ ᱨᱮ ᱟᱢ ᱪᱮᱛᱟᱱ ᱨᱮ ᱪᱮᱫ ᱞᱮᱠᱟ ᱥᱟᱯᱳᱨᱴ ᱠᱚ ᱛᱟᱦᱮᱸ ᱠᱟᱱᱟ? ᱥᱟᱯᱳᱨᱴ ᱢᱮᱱ ᱞᱮᱠᱷᱟᱡ ᱫᱚ ᱟᱹᱰᱤ ᱠᱩᱲᱯᱟᱲ ᱥᱟᱯᱳᱨᱴ ᱜᱮ ᱛᱟᱦᱮᱸ ᱠᱟᱱᱟ, ᱜᱚᱜᱚ ᱵᱟᱵᱟᱣᱟᱜ ᱥᱟᱯᱳᱨᱴ ᱛᱟᱦᱮᱸ ᱠᱟᱱᱟ᱾ ᱟᱨ ᱠᱚᱥᱴᱚ ᱠᱚᱫᱚ ᱛᱟᱦᱮᱸ ᱠᱟᱱ ᱜᱮᱭᱟ ᱚᱱᱟ ᱛᱟᱞᱟ ᱨᱮᱦᱚᱸ, ᱮᱱᱦᱚᱸ ᱠᱚᱥᱴᱚ ᱢᱟᱱᱮ ᱜᱚᱲᱚ ᱠᱤᱱ ᱮᱢᱟᱫᱤᱧᱟ᱾ ᱴᱷᱤᱠ ᱜᱮᱭᱟ, ᱟᱨ ᱟᱢ ᱡᱟᱦᱟᱸᱭ ᱤᱱᱥᱯᱤᱨᱮᱥᱚᱱ ᱢᱮᱱᱟᱜ ᱠᱚᱣᱟ ᱥᱮ ᱟᱢ ᱱᱚᱣᱟ ᱵᱮᱴᱟᱞᱤᱭᱚᱱ, ᱠᱚᱢᱟᱱᱰᱳ ᱵᱮᱴᱟᱞᱤᱭᱚᱱ ᱦᱩᱭᱩᱜ ᱨᱮᱭᱟᱜ ᱨᱮ, ᱡᱟᱦᱟᱸᱭ ᱧᱮᱞᱛᱮ ᱟᱢ ᱚᱱᱟᱨᱮᱢ ᱪᱟᱞᱟᱣ ᱠᱟᱱᱟ ᱥᱮ ᱪᱮᱫ ᱞᱮᱠᱟ, ᱥᱮ ᱟᱢᱟᱜ ᱤᱪᱪᱷᱟ ᱜᱮ ᱢᱮᱱᱟᱜᱼᱟ? ᱚᱱᱟ ᱮᱠᱥᱯᱮᱨᱤᱭᱮᱱᱥ ᱢᱮᱱ ᱞᱮᱠᱷᱟᱡ ᱫᱚ ᱢᱟᱱᱮ ᱚᱱᱠᱟ ᱫᱚ ᱤᱧᱟᱹᱜ ᱜᱟᱭᱤᱰᱞᱟᱭᱤᱱ ᱚᱱᱠᱟ ᱵᱟᱝ ᱛᱟᱦᱮᱸ ᱠᱟᱱᱟ᱾ ᱯᱨᱚᱛᱷᱚᱢ ᱫᱚ ᱟᱨᱢᱤ ᱨᱮᱭᱟᱜ ᱠᱷᱩᱵ ᱪᱟᱞᱟᱜ ᱨᱮᱭᱟᱜ ᱤᱭᱟᱹ ᱛᱟᱦᱮᱸ ᱠᱟᱱᱟ, ᱚᱱᱟᱨᱮ ᱛᱷᱚᱲᱟ ᱢᱟᱱᱮ ᱩᱢᱮᱨ ᱠᱚ ᱯᱟᱨᱚᱢᱮᱱ ᱛᱮ ᱢᱤᱫ ᱫᱚᱢ ᱜᱟᱱ ᱜᱤᱧ ᱮᱢ ᱞᱮᱜᱟ ᱞᱮᱫᱟ᱾ ᱟᱫᱚ ᱤᱱᱟᱹ ᱛᱮᱜᱮ ᱩᱢᱮᱨ ᱠᱚ ᱯᱟᱨᱚᱢ ᱮᱱᱟ, ᱞᱚᱠᱰᱟᱣᱩᱱ ᱛᱟᱞᱟᱨᱮ ᱦᱩᱭᱱᱟ᱾ ᱱᱤᱛᱚᱜ ᱩᱢᱮᱨ ᱠᱚ ᱯᱟᱨᱚᱢᱮᱱ ᱠᱷᱟᱡ ᱫᱚ ᱛᱟᱭᱚᱢᱛᱮ ᱦᱟᱱᱛᱮ ᱯᱩᱞᱤᱥ ᱥᱮᱫ ᱜᱤᱧ ᱤᱭᱟᱹ ᱠᱮᱫᱟ, ᱚᱱᱛᱮ ᱫᱚ ᱩᱢᱮᱨ ᱛᱷᱚᱲᱟ ᱛᱟᱦᱮᱸ ᱠᱟᱱᱛᱮ ᱚᱱᱟᱨᱮ ᱯᱩᱞᱤᱥ ᱥᱮᱫ ᱜᱮ ᱢᱟᱱᱮ ᱠᱚᱢᱟᱱᱰᱳ ᱥᱮᱫ ᱜᱤᱧ ᱤᱭᱟᱹᱭᱮᱱᱟ᱾ ᱴᱷᱤᱠ ᱜᱮᱭᱟ, ᱟᱨ ᱫᱟᱨᱟᱭ ᱠᱟᱱ ᱥᱴᱩᱰᱮᱱᱴᱥ ᱠᱚ ᱥᱮ ᱠᱚᱲᱟ ᱠᱚ ᱥᱮ ᱠᱩᱲᱤ ᱠᱚ ᱞᱟᱹᱜᱤᱫ ᱪᱮᱫ ᱮᱢ ᱢᱮᱱ ᱠᱮᱭᱟ, ᱪᱮᱫ ᱞᱮᱠᱟ ᱠᱚᱥᱴᱚ ᱞᱮᱱᱠᱷᱟᱱ ᱱᱚᱝᱠᱟᱱᱟᱜ ᱯᱷᱚᱞ ᱢᱚᱡᱽ ᱨᱮᱡᱟᱞᱴ ᱧᱟᱢᱚᱜᱼᱟ ᱢᱮᱱᱛᱮ? ᱠᱚᱥᱴᱚ ᱫᱚ ᱢᱮᱱ ᱞᱮᱠᱷᱟᱡ ᱫᱚ ᱠᱩᱨᱩᱢᱩᱴᱩ ᱠᱷᱟᱡ, ᱠᱩᱨᱩᱢᱩᱴᱩᱭ ᱜᱮ ᱡᱟᱹᱨᱩᱲᱟ, ᱟᱨ ᱠᱩᱨᱩᱢᱩᱴᱩ ᱪᱷᱟᱰᱟ ᱫᱚ ᱟᱨ ᱪᱮᱫ ᱦᱚᱸ ᱵᱟᱹᱱᱩᱜᱼᱟ᱾ ᱢᱟᱱᱮ ᱢᱤᱫ ᱫᱚᱢ ᱵᱟᱨ ᱫᱚᱢ ᱯᱷᱮᱞ ᱠᱟᱛᱮ ᱨᱮᱦᱚᱸ ᱢᱟᱱᱮ ᱟᱨᱦᱚᱸ ᱠᱩᱨᱩᱢᱩᱴᱩᱭ ᱡᱟᱹᱨᱩᱲᱟ᱾ ᱤᱧ ᱫᱚ ᱛᱤᱦᱤᱧ ᱢᱟᱱᱮ ᱢᱚᱬᱮ ᱫᱷᱚᱢ ᱠᱩᱞᱟᱹᱜ ᱨᱮ ᱱᱚᱜᱼᱚᱭ ᱛᱤᱦᱤᱧ ᱥᱟᱠᱥᱮᱥ ᱦᱩᱭ ᱠᱟᱱᱟ᱾ ᱴᱷᱤᱠ ᱜᱮᱭᱟ, ᱱᱤᱭᱟᱹ ᱫᱚᱢ ᱜᱟᱞᱚᱜ ᱛᱮ ᱛᱤᱱᱟᱹᱜ ᱮᱢ ᱮᱢ ᱞᱮᱫᱟ? ᱢᱚᱬᱮ ᱫᱚᱢ? ᱦᱮᱸ, ᱢᱚᱬᱮ ᱫᱚᱢ᱾ ᱛᱟᱦᱮᱸ ᱠᱟᱱᱟ ᱟᱥᱟᱢ? ᱱᱚᱣᱟ ᱟᱥᱟᱢ ᱠᱚᱢᱟᱱᱰᱳ ᱵᱮᱴᱟᱞᱤᱭᱚᱱ᱾ ᱴᱷᱤᱠ ᱜᱮᱭᱟ᱾ ᱟᱨ ᱱᱚᱣᱟ ᱪᱮᱛᱟᱱ ᱨᱮ ᱜᱚᱜᱚ ᱵᱟᱵᱟᱣᱟᱜ ᱡᱟᱦᱟᱱᱟᱜ ᱪᱮᱫ ᱮᱢ ᱨᱚᱲ ᱠᱮᱭᱟ, ᱢᱟᱱᱮ ᱜᱚᱜᱚ ᱵᱟᱵᱟ ᱪᱮᱛᱟᱱ ᱨᱮ? ᱜᱚᱜᱚ ᱵᱟᱵᱟ ᱪᱮᱛᱟᱱ ᱨᱮ ᱢᱟᱱᱮ ᱢᱮᱱ ᱞᱮᱠᱷᱟᱡ ᱫᱚ ᱥᱟᱨᱦᱟᱣ ᱤᱧ ᱮᱢᱟᱣᱟᱠᱤᱱᱟ᱾ ᱢᱟᱱᱮ ᱟᱹᱰᱤ ᱠᱚᱥᱴᱚ ᱠᱟᱛᱮ ᱢᱟᱱᱮ ᱠᱤᱱ ᱜᱚᱲᱚ ᱠᱤᱱ ᱥᱟᱯᱳᱨᱴ ᱠᱤᱫᱤᱧᱟ᱾ ᱴᱷᱤᱠ ᱜᱮᱭᱟ᱾ ᱱᱤᱛᱚᱜ ᱮᱰᱩᱠᱮᱥᱚᱱ ᱞᱮᱠᱟᱛᱮ ᱢᱟ ᱦᱟᱭᱟᱨ ᱥᱮᱠᱮᱱᱰᱟᱨᱤ ᱯᱟᱥ ᱠᱟᱱᱟᱢ, ᱦᱟᱝ? ᱦᱮᱸ, ᱰᱤᱜᱽᱨᱤ ᱛᱷᱟᱨᱰ ᱥᱮᱢ᱾ ᱴᱷᱤᱠ ᱜᱮᱭᱟ᱾ ᱛᱚ ᱦᱤᱡᱩᱜ ᱠᱟᱱ ᱫᱤᱱ ᱨᱮ ᱮᱴᱟᱜ ᱨᱮᱝᱠ ᱨᱮ ᱚᱱᱠᱟᱱᱟᱜ ᱪᱟᱞᱟᱜ ᱨᱮᱭᱟᱜ ᱢᱤᱫᱴᱮᱡ ᱤᱪᱪᱷᱟ ᱢᱮᱱᱟᱜᱼᱟ ᱥᱮ? ᱦᱮᱸ, ᱢᱮᱱᱟᱜ ᱜᱮᱭᱟ᱾ ᱥᱟᱹᱨᱤᱜᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱩᱫᱟᱞᱜᱩᱲᱤ ᱡᱤᱞᱟᱹ ᱵᱟᱹᱭᱥᱤ ᱨᱟᱹᱥᱠᱟᱹᱭ ᱵᱩᱡᱷᱟᱹᱣᱮᱫ ᱠᱟᱱᱟ᱾ ᱱᱚᱰᱮ ᱢᱤᱫ ᱠᱷᱚᱵᱚᱨ ᱟᱸᱡᱚᱢ ᱠᱟᱛᱮ, ᱚᱠᱟᱴᱟᱜ ᱫᱚ ᱥᱤᱡᱚᱭ ᱦᱟᱸᱥᱫᱟ, ᱩᱱᱤ ᱫᱚ ᱟᱥᱟᱢ ᱠᱚᱢᱟᱱᱰᱳ ᱵᱮᱴᱟᱞᱤᱭᱟᱱ ᱨᱮ ᱢᱤᱫᱴᱤᱡ ᱪᱟᱹᱠᱨᱤ ᱦᱩᱭᱮᱱ ᱛᱟᱭᱟ᱾ ᱟᱨ ᱚᱱᱟ ᱠᱷᱚᱵᱚᱨ ᱟᱸᱡᱚᱢ ᱠᱟᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱩᱫᱟᱞᱜᱩᱲᱤ ᱡᱤᱞᱟᱹ ᱵᱟᱹᱭᱥᱤ ᱫᱚ ᱟᱹᱰᱤ ᱨᱟᱹᱥᱠᱟᱹᱭ ᱵᱩᱡᱷᱟᱹᱣ ᱠᱮᱫᱟ᱾ ᱟᱨ ᱱᱩᱠᱩ ᱜᱷᱟᱨᱚᱸᱡᱽ ᱨᱮ ᱦᱤᱨᱤ ᱠᱮᱫ ᱠᱚᱣᱟ᱾ ᱟᱨ ᱱᱤᱛᱚᱜ ᱛᱮᱦᱮᱧ ᱱᱩᱭ ᱟᱞᱮ ᱡᱤᱞᱟᱹ ᱵᱟᱹᱭᱥᱤ ᱥᱮᱫ ᱠᱷᱚᱱ ᱢᱟᱱ ᱫᱟᱲᱮ ᱞᱮ ᱪᱟᱞ ᱟᱫᱮᱭᱟ᱾ ᱥᱚᱸᱜᱮ ᱛᱮ ᱜᱷᱟᱨᱚᱸᱡᱽ ᱨᱮᱱ ᱜᱚᱜᱚ ᱵᱟᱵᱟ ᱦᱚᱸ ᱢᱟᱱ ᱫᱟᱲᱮ ᱞᱮ ᱪᱟᱞᱟᱜ ᱠᱤᱱᱟ᱾ ᱟᱨ ᱨᱟᱹᱥᱠᱟᱹ ᱞᱮ ᱵᱩᱡᱷᱟᱹᱣ ᱠᱮᱫᱟ ᱟᱞᱮ ᱥᱟᱱᱟᱢ ᱠᱚ᱾ ᱮᱱᱛᱮ ᱟᱵᱚ ᱥᱟᱱᱛᱟᱲ ᱜᱷᱟᱨᱚᱸᱡᱽ ᱢᱤᱢᱤᱫ ᱜᱚᱴᱮᱡ ᱱᱚᱝᱠᱟ ᱢᱤᱢᱤᱫ ᱠᱟᱹᱢᱤ ᱨᱮ ᱡᱩᱫᱤ ᱠᱚ ᱧᱟᱢ ᱞᱮᱠᱷᱟᱡ, ᱥᱟᱹᱨᱤᱜᱮ ᱰᱮᱵᱷᱞᱚᱯ ᱫᱚ ᱦᱩᱭᱩᱜ ᱜᱮᱭᱟ, ᱥᱮ ᱜᱷᱟᱨᱚᱸᱡᱽ ᱥᱮᱫ ᱛᱮᱦᱚᱸ ᱯᱷᱮᱨᱟᱣ ᱦᱩᱭᱩᱜᱼᱟ᱾ ᱟᱨ ᱟᱵᱚᱣᱟᱜ ᱜᱷᱟᱨᱚᱸᱡᱽ ᱠᱚ ᱢᱚᱡᱽ ᱞᱮᱱ ᱠᱷᱟᱡ ᱚᱴᱳᱢᱮᱴᱤᱠ ᱥᱚᱢᱟᱡᱽ ᱠᱚᱦᱚᱸ ᱢᱚᱡᱚᱜ ᱛᱟᱵᱚᱱᱟ᱾ ᱟᱨ ᱚᱱᱟ ᱟᱸᱥ ᱟᱨ ᱩᱫᱽᱫᱮᱥᱥᱚ ᱠᱟᱛᱮ ᱜᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱫᱚ ᱥᱟᱱᱟᱢ ᱱᱟᱠᱷᱟ ᱛᱮ ᱟᱵᱚ ᱡᱟᱹᱛ ᱨᱮᱱ ᱠᱚ ᱡᱮᱢᱚᱱ ᱠᱚ ᱞᱟᱦᱟᱜ, ᱚᱱᱟ ᱵᱟᱠᱷᱨᱟ ᱠᱩᱨᱩᱢᱩᱴᱩ ᱠᱟᱱᱟ᱾ ᱟᱨ ᱱᱤᱛᱚᱜ ᱚᱱᱟ ᱤᱭᱟᱹ ᱛᱮᱜᱮ ᱛᱮᱦᱮᱧ ᱱᱚᱣᱟ ᱠᱷᱚᱵᱚᱨ ᱟᱸᱡᱚᱢ ᱠᱟᱛᱮ ᱮ ᱦᱮᱡ ᱮᱱᱟ ᱡᱤᱞᱟᱹ ᱵᱟᱹᱭᱥᱤ ᱫᱚ᱾ ᱟᱨ ᱱᱩᱠᱩ ᱜᱷᱟᱨᱚᱸᱡᱽ ᱨᱮ ᱚᱠᱟᱴᱟᱜ ᱥᱤᱡᱚᱭ ᱦᱟᱸᱥᱫᱟ ᱵᱟᱹᱵᱩ ᱚᱠᱟᱴᱟᱜ ᱠᱟᱹᱢᱤ ᱦᱩᱭᱮᱱ ᱛᱟᱭ ᱥᱮ ᱮᱯᱚᱭᱮᱱᱴᱢᱮᱱᱴ, ᱚᱠᱟᱴᱟᱜ ᱟᱥᱟᱢ ᱠᱚᱢᱟᱱᱰᱳ ᱵᱮᱴᱟᱞᱤᱭᱟᱱ ᱨᱮ ᱪᱟᱹᱠᱨᱤ ᱦᱩᱭᱮᱱ ᱛᱟᱭ, ᱚᱱᱟ ᱟᱸᱡᱚᱢ ᱠᱟᱛᱮ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ᱾ ᱟᱨ ᱨᱟᱹᱥᱠᱟᱹᱭ ᱵᱩᱡᱷᱟᱹᱣᱮᱫ ᱠᱟᱱᱟ ᱥᱟᱱᱟᱢ ᱥᱟᱱᱛᱟᱲ ᱫᱚ᱾ ᱟᱨ ᱚᱱᱟ ᱤᱭᱟᱹ ᱛᱮᱜᱮ ᱛᱮᱦᱮᱧ ᱱᱚᱣᱟ ᱢᱟᱱ ᱫᱟᱲᱮ ᱪᱟᱞ ᱟᱫᱮᱭᱟ᱾ ᱟᱨ ᱥᱟᱨᱮᱡ ᱱᱩᱭᱟᱜ ᱚᱠᱟᱴᱟᱜ ᱠᱟᱹᱢᱤ ᱠᱚ ᱢᱮᱱᱟᱜᱼᱟ, ᱚᱱᱟ ᱠᱚ ᱱᱟᱭ ᱱᱟᱯᱟᱭ ᱛᱮ ᱠᱟᱹᱢᱤᱭᱟ ᱢᱮᱱᱛᱮ ᱟᱞᱮ ᱟᱸᱥ ᱞᱮ ᱫᱚᱦᱚᱭᱮᱫᱟ᱾ ᱟᱨ ᱱᱩᱭᱟᱜ ᱵᱮᱥᱴ ᱣᱤᱥᱮᱥ ᱟᱞᱮ ᱞᱮ ᱮᱢᱟᱭ ᱠᱟᱱᱟ᱾ ᱱᱤᱭᱟᱹᱜᱮ ᱟᱞᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱩᱫᱟᱞᱜᱩᱲᱤ ᱡᱤᱞᱟᱹ ᱵᱟᱹᱭᱥᱤ ᱥᱮᱫ ᱠᱷᱚᱱ ᱟᱭᱢᱟ ᱥᱟᱨᱦᱟᱣ ᱡᱚᱦᱟᱨ᱾ ᱯᱟᱹᱴᱷᱩᱣᱟᱹ ᱠᱩᱲᱤ ᱠᱚᱲᱟ ᱠᱚ ᱥᱮ ᱡᱩᱣᱟᱹᱱ ᱠᱚ ᱞᱟᱹᱜᱤᱫ ᱱᱤᱭᱟᱹᱜᱮ ᱟᱸᱥ ᱛᱟᱦᱮᱱ ᱠᱟᱱᱟ, ᱡᱮᱢᱚᱱ ᱡᱟᱦᱟᱸᱴᱟᱜ ᱨᱮᱜᱮ, ᱡᱟᱦᱟᱸᱴᱟᱜ ᱠᱟᱹᱢᱤ ᱨᱮᱜᱮ ᱚᱠᱚᱭ ᱢᱮᱱᱟᱜ ᱠᱚ, ᱚᱱᱟ ᱠᱟᱹᱢᱤ ᱨᱮ ᱡᱮᱢᱚᱱ ᱠᱩᱨᱩᱢᱩᱴᱩ ᱠᱟᱛᱮ ᱡᱮᱢᱚᱱ ᱠᱚ ᱞᱟᱦᱟᱜ ᱟᱨ ᱠᱚ ᱠᱩᱨᱩᱢᱩᱴᱩᱭ᱾ ᱢᱤᱫ ᱫᱷᱚᱢ ᱵᱟᱨ ᱫᱷᱚᱢ ᱦᱚᱭᱛᱳ ᱯᱷᱮᱞ ᱦᱩᱭ ᱫᱟᱲᱮᱭᱟᱜᱼᱟ, ᱢᱮᱱᱠᱷᱟᱱ ᱚᱱᱟ ᱟᱥᱠᱮᱛ ᱵᱟᱝ ᱫᱚᱦᱚᱭ ᱡᱟᱹᱨᱩᱲᱟ᱾ ᱱᱤᱭᱟᱹ ᱵᱟᱨ ᱵᱟᱹᱧ ᱫᱟᱲᱮᱭᱟᱫᱟ, ᱟᱨᱦᱚᱸᱧ ᱠᱩᱨᱩᱢᱩᱴᱩᱭᱟ, ᱡᱮᱢᱚᱱ ᱚᱠᱟᱴᱟᱜ ᱞᱟᱹᱜᱤᱫ ᱤᱧ ᱩᱰᱩᱠ ᱠᱟᱱᱟ, ᱡᱮᱢᱚᱱ ᱥᱟᱠᱥᱮᱥᱚᱜ ᱥᱮᱧ ᱯᱩᱨᱟᱹᱣ ᱫᱟᱲᱮᱭᱟᱜᱼᱟ, ᱚᱱᱟ ᱢᱟᱱᱮ ᱡᱤᱫ ᱠᱟᱛᱮ ᱠᱚ ᱠᱩᱨᱩᱢᱩᱴᱩ ᱞᱮᱠᱷᱟᱡ ᱡᱟᱹᱨᱩᱲ ᱜᱮ ᱦᱩᱭᱩᱜᱼᱟ᱾ ᱟᱨ ᱡᱚᱛᱚ ᱵᱤᱵᱷᱟᱜᱽ ᱨᱮᱜᱮ ᱡᱚᱛᱚ ᱞᱮᱠᱟᱱ ᱠᱟᱹᱢᱤ ᱢᱮᱱᱟᱜᱼᱟ, ᱟᱭᱢᱟ ᱨᱚᱠᱚᱢ ᱡᱩᱫᱟᱹ ᱡᱩᱫᱟᱹ, ᱚᱠᱚᱭ ᱚᱠᱟᱴᱟᱜ ᱨᱮ ᱤᱪᱪᱷᱟ ᱢᱮᱱᱟᱜ ᱛᱟᱭᱟ, ᱚᱱᱟ ᱞᱮᱠᱟᱛᱮ ᱠᱩᱨᱩᱢᱩᱴᱩ ᱛᱟᱦᱮᱱ ᱡᱟᱹᱨᱩᱲᱟ᱾ ᱟᱨ ᱠᱩᱨᱩᱢᱩᱴᱩ ᱛᱟᱦᱮᱱ ᱠᱷᱟᱡ ᱡᱟᱹᱨᱩᱲ ᱜᱮ ᱢᱤᱫ ᱫᱤᱱ ᱦᱤᱞᱳᱜ ᱚᱱᱟ ᱨᱮᱱᱟᱜ ᱯᱷᱚᱞ ᱫᱚ ᱢᱚᱡᱽ ᱦᱩᱭᱩᱜᱼᱟ ᱢᱮᱱᱛᱮ ᱟᱸᱥ ᱡᱚᱛᱚ ᱦᱚᱲᱟᱜ ᱛᱟᱦᱮᱱ ᱠᱟᱱᱟ᱾ ᱥᱮ ᱤᱧ ᱥᱮ ᱟᱞᱮ ᱥᱟᱱᱟᱢ ᱠᱚ ᱥᱮ ᱟᱵᱚ ᱡᱚᱛᱚ ᱵᱚᱱ ᱵᱩᱡᱷᱟᱹᱣ ᱠᱟᱫᱟ ᱡᱮ ᱠᱩᱨᱩᱢᱩᱴᱩ ᱛᱟᱦᱮᱱ ᱠᱷᱟᱡ ᱫᱚ ᱡᱟᱹᱨᱩᱲ ᱜᱮ ᱢᱤᱫ ᱫᱤᱱ ᱦᱤᱞᱳᱜ ᱥᱟᱠᱥᱮᱥ ᱫᱚ ᱦᱩᱭᱩᱜ ᱜᱮᱭᱟ᱾